ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱦᱟᱦᱟᱲᱟᱧ ᱵᱩᱡᱷᱟᱹᱣ ᱠᱮᱜᱼᱟ, ᱢᱟᱱᱮ ᱯᱷᱮᱥᱵᱩᱠ ᱨᱮ ᱢᱤᱫᱴᱟᱝ ᱵᱷᱟᱭᱨᱟᱞ ᱵᱷᱤᱰᱤᱭᱳ ᱧᱮᱞᱛᱮ ᱠᱷᱟᱹᱞᱤ ᱦᱚᱲ ᱢᱟ ᱠᱷᱟᱹᱞᱤ ᱠᱚ ᱯᱟᱹᱛᱭᱟᱹᱣ ᱪᱟᱵᱟᱭᱮᱱᱟ᱾ ᱢᱟᱱᱮ ᱱᱟᱥᱮᱱᱟᱜ ᱦᱚᱸ ᱵᱟᱠᱚ ᱩᱭᱦᱟᱹᱨᱮᱜᱼᱟ ᱱᱚᱣᱟ ᱫᱚ ᱥᱟᱹᱨᱤ ᱥᱮ ᱠᱷᱟᱹᱞᱤ᱾ ᱢᱟᱱᱮ ᱱᱚᱜᱼᱚᱭ ᱡᱮ ᱵᱷᱚᱜᱚᱵᱟᱱ ᱪᱮᱛᱟᱱ ᱨᱮ ᱡᱩᱫᱤ ᱡᱟᱦᱟᱱᱟᱜ ᱢᱤᱫᱴᱟᱝ ᱩᱰᱩᱠᱚᱜ ᱠᱟᱱᱟ, ᱢᱟᱱᱮ ᱚᱱᱟ ᱫᱚ ᱮᱲᱮ ᱦᱩᱭ ᱦᱚᱪᱚᱱᱚᱜ, ᱟᱹᱰᱤ ᱞᱚᱜᱚᱱ ᱠᱚ ᱯᱟᱹᱛᱭᱟᱹᱜ ᱠᱟᱱᱟ᱾ ᱤᱧ ᱯᱷᱮᱥᱵᱩᱠ ᱠᱚᱨᱮᱧ ᱧᱮᱞ ᱠᱟᱜᱼᱟ, ᱢᱟᱱᱮ ᱟᱹᱰᱤᱜᱟᱱ ᱦᱚᱲ ᱚᱱᱟ ᱯᱷᱳᱴᱳ ᱠᱚᱨᱮ ᱠᱚ ᱚᱞ ᱠᱟᱛᱮᱫ ᱠᱚ ᱯᱳᱥᱴᱟ, ᱢᱟᱱᱮ ᱵᱚᱸᱜᱟ ᱯᱷᱳᱴᱳ ᱠᱚ ᱞᱟᱴᱷᱟ ᱠᱟᱜᱼᱟ ᱟᱨ ᱠᱚ ᱞᱟᱹᱭᱟ, "ᱱᱚᱰᱮ ᱱᱚᱣᱟ ᱚᱞ ᱯᱮ, ᱵᱟᱠᱷᱟᱡ ᱦᱟᱱᱟ ᱚᱞ ᱯᱮ, ᱤᱱᱟᱹ ᱠᱷᱟᱱ ᱫᱚ ᱩᱯᱠᱟᱹᱨᱚᱜ ᱛᱟᱯᱮᱭᱟ᱾" ᱪᱮᱫ ᱫᱚ? ᱥᱟᱭ ᱢᱟᱹᱨᱤ ᱠᱚ ᱚᱞᱟ᱾ ᱪᱮᱫ ᱩᱯᱠᱟᱹᱨᱚᱜᱼᱟ? ᱢᱟᱱᱮ ᱡᱤᱱᱤᱥ ᱦᱩᱭᱩᱜ ᱠᱟᱱᱟ, ᱱᱚᱜᱼᱚᱭ ᱡᱮ ᱯᱷᱮᱥᱵᱩᱠ ᱠᱚᱨᱮ, ᱦᱮᱸ᱾ ᱵᱩᱡᱷᱟᱹᱣ? ᱱᱮᱛᱟᱨ ᱵᱚᱸᱜᱟ ᱵᱩᱨᱩ ᱪᱮᱛᱟᱱ ᱨᱮ ᱱᱩᱱᱟᱹᱜ ᱡᱮ ᱢᱟᱱᱮ ᱟᱸᱫᱷᱟ ᱯᱟᱹᱛᱭᱟᱹᱜ ᱠᱟᱱᱟ ᱠᱚ ᱱᱮᱛᱟᱨᱟᱜ ᱡᱩᱜᱽ ᱨᱮ᱾ ᱟᱸᱫᱷᱟ ᱯᱟᱹᱛᱭᱟᱹᱣ ᱢᱮᱱᱫᱚ ᱚᱠᱟ ᱞᱮᱠᱟᱧ ᱞᱟᱹᱭᱟ, ᱚᱱᱮ ᱡᱮ ᱢᱤᱫᱴᱮᱱ ᱯᱷᱳᱴᱳ ᱠᱚ, ᱯᱷᱳᱴᱳ, ᱦᱳᱭ᱾ ᱯᱷᱳᱴᱳ ᱯᱷᱮᱥᱵᱩᱠ ᱠᱚᱨᱮ ᱚᱞ ᱟᱠᱚ ᱡᱮ ᱱᱩᱭ ᱵᱚᱸᱜᱟ ᱧᱩᱛᱩᱢ ᱛᱮ ᱱᱚᱰᱮ ᱚᱞ ᱯᱮ, ᱤᱱᱟᱹ ᱠᱷᱟᱡ ᱟᱯᱮᱭᱟᱜ ᱢᱚᱝᱜᱚᱞ ᱦᱩᱭᱩᱜᱼᱟ, ᱢᱟᱱᱮ ᱟᱯᱮᱭᱟᱜ ᱵᱮᱥ ᱦᱩᱭᱩᱜᱼᱟ᱾ ᱟᱪᱪᱷᱟᱧ ᱚᱞ ᱜᱚᱫ ᱠᱟᱜᱼᱟ, ᱵᱮᱥ ᱦᱩᱭᱩᱜ ᱛᱤᱧᱟ ᱛᱚ? ᱚᱞ ᱛᱮᱫᱚ ᱪᱤᱠᱟᱹᱛᱮ ᱵᱮᱥ ᱦᱩᱭᱩᱜᱼᱟ? ᱟᱫᱚ ᱟᱢ ᱱᱟᱰᱮ ᱫᱚ ᱵᱟᱢ ᱠᱟᱹᱢᱤ ᱠᱟᱜᱼᱟ ᱚᱞ ᱛᱮ, ᱤᱧ ᱚᱸᱰᱮᱧ ᱚᱞᱟ, ᱢᱟᱱᱮ ᱤᱧᱟᱹᱜ ᱵᱮᱥ ᱦᱩᱭᱩᱜ ᱢᱟ, ᱤᱧ ᱜᱟᱯᱟ ᱥᱮᱛᱟᱜ ᱛᱮ 5 ᱠᱳᱴᱤ ᱫᱚᱨᱠᱟᱨ ᱛᱤᱧ, 5 ᱠᱳᱴᱤ ᱴᱟᱠᱟ᱾ ᱵᱟᱭ ᱥᱚᱢᱵᱷᱚᱵᱚᱜᱼᱟ ᱚᱱᱟ ᱫᱚ᱾ ᱛᱚᱵᱮ ᱵᱟᱝ ᱥᱚᱢᱵᱷᱚᱵᱚᱜᱼᱟ᱾ ᱟᱫᱚ ᱯᱟᱹᱛᱭᱟᱹᱜ ᱠᱟᱱᱟ ᱠᱚ᱾ ᱢᱟᱱᱮ ᱠᱟᱛᱷᱟ ᱦᱩᱭᱩᱜ ᱠᱟᱱᱟ, ᱫᱚᱨᱭᱟ ᱨᱮ ᱢᱤᱫᱴᱟᱝ ᱵᱤᱧ ᱮ ᱩᱰᱩᱠ ᱟᱠᱟᱱᱟ, ᱥᱟᱛᱴᱤ ᱵᱚᱦᱚᱜ ᱛᱟᱭ᱾ ᱚᱠᱟ ᱫᱚᱨᱭᱟ? ᱚᱠᱟ ᱫᱚᱨᱭᱟ ᱚᱱᱟ ᱫᱚ ᱦᱟᱸᱜ ᱦᱤᱲᱤᱧ ᱠᱟᱜ ᱢᱮᱥᱮ, ᱢᱟᱱᱮ ᱥᱟᱛᱴᱤ ᱵᱚᱦᱚᱜ ᱛᱟᱭ᱾ ᱢᱟᱱᱮ ᱦᱚᱲ ᱡᱮ ᱠᱚ ᱠᱚᱢᱮᱱᱴ ᱨᱮᱠᱚ ᱚᱞᱮᱜᱼᱟ, ᱚᱱᱟ ᱵᱷᱟᱭᱨᱟᱞ ᱵᱷᱤᱰᱤᱭᱳ ᱧᱮᱞᱛᱮ ᱞᱟᱹᱭᱮᱫ ᱠᱚ, ᱱᱚᱣᱟ ᱫᱚ ᱠᱚᱲᱤ ᱡᱩᱜᱽ ᱪᱟᱵᱟᱜ ᱠᱟᱱᱟ, ᱱᱚᱣᱟ ᱫᱚ ᱠᱚᱲᱠᱤ ᱡᱩᱜᱽ ᱠᱟᱱᱟ, ᱢᱟᱱᱮ ᱠᱚᱲᱤ ᱡᱩᱜᱽ ᱨᱮ ᱵᱷᱚᱜᱚᱵᱟᱱᱮ ᱩᱰᱩᱠᱮᱱᱟᱭ, ᱱᱤᱛᱚᱜ ᱫᱚ ᱡᱷᱚᱛᱚ ᱠᱚ ᱜᱚᱡ ᱪᱟᱵᱟᱜᱼᱟ, ᱱᱤᱛ ᱫᱚ ᱱᱚᱣᱟ ᱡᱩᱜᱽ ᱫᱚ ᱪᱟᱵᱟᱭᱮᱱᱟ᱾ ᱱᱚᱜᱼᱚᱭ ᱱᱚᱝᱠᱟ ᱟᱹᱰᱤ ᱜᱟᱱ ᱠᱚ ᱚᱞᱮᱜᱼᱟ, ᱟᱹᱰᱤ ᱜᱟᱱ ᱠᱚ ᱯᱟᱹᱛᱭᱟᱹᱜ ᱠᱟᱱᱟ᱾ ᱱᱚᱣᱟ ᱫᱚ ᱦᱟᱱᱮ ᱢᱟᱱᱮ ᱟᱵᱚ ᱡᱮ ᱥᱚᱱᱟᱛᱚᱱ ᱫᱷᱚᱨᱢᱚ ᱨᱮ ᱵᱟᱹᱱᱩᱜ ᱠᱟᱜᱼᱟ ᱤᱭᱟᱹ, ᱠᱨᱤᱥᱱᱟ, ᱦᱳᱭ, ᱦᱳᱭ᱾ ᱡᱮ ᱩᱱᱤ ᱡᱮ ᱵᱤᱧ ᱪᱮᱛᱟᱱ ᱨᱮ ᱫᱩᱲᱩᱵ ᱞᱮᱱ ᱫᱚᱭ, ᱩᱱᱤ ᱡᱮ ᱠᱟᱹᱨᱤ ᱱᱟᱜᱤᱱ ᱥᱮ ᱪᱤᱞᱤ ᱠᱚ ᱢᱮᱛᱟᱭ ᱫᱚ, ᱦᱳᱭ, ᱦᱳᱭ᱾ ᱚᱱᱮ ᱚᱱᱠᱟᱱᱤᱡ ᱡᱮ ᱵᱤᱧ, ᱩᱱᱤ ᱵᱤᱧ ᱪᱮᱛᱟᱱ ᱦᱟᱸᱰᱮ ᱩᱰᱩᱠ ᱟᱠᱟᱱᱟᱭ ᱠᱚ ᱞᱟᱹᱭᱮᱜᱼᱟ, ᱵᱩᱡᱷᱟᱹᱣ? ᱥᱚᱛᱚ ᱨᱮ᱾ ᱢᱟᱱᱮ ᱫᱚᱨᱭᱟ ᱨᱮ, ᱥᱚᱛᱚ ᱨᱮᱱᱟᱜ ᱮᱛᱷᱟ ᱨᱮ, ᱚᱱᱟ ᱫᱚ ᱦᱩᱭᱩᱜ ᱠᱟᱱᱟ ᱤᱭᱟᱹ, AI᱾ AI ᱛᱮᱠᱚ ᱵᱮᱱᱟᱣ ᱠᱟᱜᱼᱟ, ᱵᱩᱡᱷᱟᱹᱣ? ᱱᱮᱛᱟᱨ ᱪᱮᱫ ᱵᱟᱝ ᱥᱚᱢᱵᱷᱚᱵᱚᱜ ᱠᱟᱱᱟ? ᱢᱟᱱᱮ ᱢᱤᱫᱴᱟᱝ ᱨᱮ ᱥᱟᱛᱴᱤ ᱠᱚ ᱞᱟᱹᱭᱮᱜᱼᱟ, ᱚᱱᱮᱧ ᱧᱮᱞ ᱠᱮᱜᱼᱟ ᱥᱟᱛᱴᱤ, ᱟᱨ ᱢᱤᱫᱴᱟᱝ ᱨᱮ ᱧᱮᱞᱮᱜᱼᱟ, ᱡᱩᱢ ᱠᱟᱛᱮ ᱧᱮᱞ ᱠᱮᱜᱼᱟ ᱟᱴᱴᱤ ᱵᱚᱦᱚᱜ ᱧᱮᱞᱚᱜ ᱠᱟᱱᱟ, ᱚᱠᱚᱭ ᱥᱟᱛᱴᱤ, ᱚᱠᱚᱭ ᱟᱴᱴᱤ, ᱚᱠᱚᱭ ᱵᱩᱡᱷᱟᱹᱣ? ᱪᱷᱚᱭᱴᱤ᱾ ᱚᱱᱟ ᱱᱚᱝᱠᱟ ᱠᱚ ᱱᱮᱛᱟᱨ ᱢᱟ ᱨᱤᱭᱮᱞ ᱞᱮᱠᱟ ᱜᱮ ᱵᱩᱡᱷᱟᱹᱜ ᱠᱟᱱᱟ᱾ ᱯᱩᱨᱟᱹ ᱨᱤᱭᱮᱞ ᱡᱷᱚᱛᱚ ᱩᱱᱠᱩ ᱜᱤᱫᱽᱨᱟᱹ ᱠᱚ ᱵᱟᱢ ᱧᱮᱞᱮᱫ ᱠᱚᱣᱟ? ᱜᱤᱫᱽᱨᱟᱹ᱾ ᱦᱚᱯᱚᱱ ᱦᱚᱯᱚᱱ ᱵᱟᱞᱮ ᱜᱤᱫᱽᱨᱟᱹ ᱠᱚ ᱮᱱᱮᱡ ᱦᱚᱪᱚᱭᱮᱫ ᱠᱚᱣᱟ ᱱᱟᱜ᱾ ᱯᱩᱨᱟᱹ ᱠᱚ ᱮᱱᱮᱡᱟ, ᱦᱟᱱᱟ ᱞᱮᱠᱟ ᱜᱮᱠᱚ ᱮᱱᱮᱡᱟ᱾ ᱦᱟᱱᱟ ᱚᱠᱟ ᱟᱞᱵᱚᱢ ᱨᱮ ᱚᱠᱟ ᱞᱮᱠᱟ ᱠᱚ ᱮᱱᱮᱡ ᱠᱟᱜᱼᱟ ᱚᱱᱠᱟ᱾ ᱵᱟᱞᱮ ᱜᱤᱫᱽᱨᱟᱹ᱾ ᱚᱱᱟ ᱥᱚᱢᱵᱷᱚᱵ? ᱚᱱᱟ ᱥᱚᱢᱵᱷᱚᱵ? ᱛᱟᱯᱚᱨᱮ ᱦᱩᱭᱩᱜ ᱠᱟᱱᱟ ᱥᱮᱛᱟ ᱠᱚ᱾ ᱥᱮᱛᱟ ᱠᱚ ᱯᱩᱨᱟᱹ ᱞᱟᱝ ᱡᱟᱸᱜᱟ ᱛᱩᱞ ᱠᱟᱛᱮ ᱞᱟᱝ ᱪᱷᱩᱴᱟᱹᱣ ᱠᱚᱜᱼᱟ᱾ ᱯᱩᱨᱟᱹ ᱦᱟᱱᱟ ᱮᱱᱮᱡ ᱞᱮᱠᱟᱜᱮ᱾ ᱢᱤᱫᱴᱮᱱ ᱱᱚᱣᱟ ᱥᱚᱢᱵᱷᱚᱵ? ᱵᱟᱝ᱾ ᱚᱱᱠᱟ ᱜᱮ ᱚᱱᱟ ᱫᱚ, ᱚᱱᱟ ᱡᱮ ᱚᱠᱟ ᱫᱚᱨᱭᱟ ᱨᱮᱱᱟᱜ ᱵᱤᱧ ᱵᱷᱤᱰᱤᱭᱳ, ᱚᱱᱟ ᱨᱮᱫᱚ ᱱᱚᱝᱠᱟ ᱠᱚ ᱥᱮᱴᱤᱝ ᱠᱟᱜᱼᱟ, ᱢᱟᱱᱮ ᱵᱞᱚᱜᱥ ᱠᱚ ᱵᱮᱱᱟᱣᱮᱫᱼᱟ᱾ ᱠᱤᱪᱷᱩ ᱜᱟᱱ ᱦᱚᱲ ᱰᱷᱚᱸᱜᱟ ᱨᱮ ᱡᱟᱦᱟᱸᱭ ᱠᱚ ᱫᱩᱲᱩᱵ ᱟᱠᱟᱱᱟ, "ᱦᱮ, ᱦᱮ, ᱦᱟᱹᱱᱤ, ᱦᱟᱹᱱᱤ ᱵᱤᱧ ᱮ ᱩᱰᱩᱠ ᱮᱱᱟ, ᱦᱟᱹᱱᱤ", ᱦᱟᱱᱛᱮ ᱨᱮ ᱵᱤᱧ ᱯᱩᱨᱟᱹ ᱥᱟᱛᱴᱤ ᱵᱚᱦᱚᱜ, ᱟᱴᱴᱤ ᱵᱚᱦᱚᱜ ᱵᱟᱞᱟᱭ ᱩᱰᱩᱠ ᱟᱠᱟᱱᱟ᱾ ᱯᱩᱨᱟᱹ ᱯᱟᱹᱛᱭᱟᱹᱣ ᱪᱟᱵᱟᱭᱮᱱᱟ ᱠᱚ ᱡᱷᱚᱛᱚ ᱦᱚᱲ᱾ ᱚᱱᱟ ᱢᱤᱫᱴᱟᱝ ᱥᱮ, ᱟᱨ ᱢᱤᱫᱴᱟᱝ, ᱚᱱᱟ ᱦᱚᱸ ᱮᱲᱮ ᱜᱮᱭᱟ ᱪᱮᱫ ᱪᱚᱝ, ᱚᱱᱟ ᱢᱤᱫᱴᱟᱝ ᱚᱥᱚᱢᱵᱷᱚᱵ ᱡᱤᱱᱤᱥ᱾ ᱢᱤᱫᱴᱟᱝ ᱚᱱᱟ ᱦᱚᱸᱠᱚ ᱵᱷᱟᱭᱨᱟᱞᱮᱜᱼᱟ ᱟᱹᱰᱤ ᱡᱳᱨ, ᱢᱤᱫᱴᱟᱝ 9 ᱵᱚᱪᱷᱚᱨ ᱠᱩᱲᱤ ᱜᱤᱫᱽᱨᱟᱹᱭ ᱜᱤᱫᱽᱨᱟᱹ ᱮᱸᱜᱟᱛ ᱟᱠᱟᱱᱟ᱾ 9 ᱵᱚᱪᱷᱚᱨᱤᱡ᱾ ᱢᱟᱥᱮ, ᱱᱚᱣᱟ ᱫᱚ ᱚᱠᱟ ᱞᱮᱠᱟ? 9 ᱵᱚᱪᱷᱚᱨ ᱨᱮ ᱜᱤᱫᱽᱨᱟᱹ ᱮᱸᱜᱟᱛ ᱟᱠᱟᱱᱟᱭ, ᱱᱚᱣᱟ ᱢᱤᱫᱴᱟᱝ ᱥᱚᱢᱵᱷᱚᱵ ᱡᱤᱱᱤᱥ ᱠᱟᱱᱟ? ᱡᱩᱫᱤ ᱦᱚᱸᱭ ᱜᱤᱫᱽᱨᱟᱹ ᱮᱸᱜᱟᱛ ᱠᱟᱜᱼᱟᱭ, ᱛᱚᱵᱮ ᱫᱚ ᱵᱚᱭᱚᱥ ᱠᱚᱢ ᱠᱚ ᱞᱟᱹᱭᱮᱜᱼᱟ, ᱱᱚᱣᱟ ᱫᱚ ᱮᱲᱮ ᱠᱟᱛᱷᱟ ᱠᱟᱱᱟ᱾ ᱦᱚᱸ᱾ ᱵᱚᱭᱚᱥ ᱫᱚ ᱰᱷᱮᱨ ᱜᱮ ᱛᱟᱦᱮᱸ ᱠᱚᱜ ᱛᱟᱭᱟ, 14-15 ᱠᱚ ᱥᱮᱫ ᱛᱟᱦᱮᱸ ᱠᱚᱜ ᱛᱟᱭᱟ, ᱚᱱᱛᱮ ᱨᱮᱫᱚᱢ ᱜᱤᱫᱽᱨᱟᱹ ᱮᱸᱜᱟᱛᱚᱜᱼᱟ᱾ ᱱᱟᱰᱮ ᱡᱩᱣᱟᱹᱱ ᱜᱮ ᱟᱹᱣᱨᱤ ᱡᱩᱣᱟᱹᱱᱚᱜᱼᱟᱭ, ᱪᱤᱠᱟᱹᱛᱮ ᱜᱤᱫᱽᱨᱟᱹ ᱪᱤᱠᱟᱹᱛᱮ ᱜᱤᱫᱽᱨᱟᱹ ᱮᱸᱜᱟᱛᱚᱜᱼᱟᱭ? ᱡᱤᱱᱤᱥ ᱦᱩᱭᱩᱜ ᱠᱟᱱᱟ ᱱᱚᱣᱟ, 9 ᱵᱚᱪᱷᱚᱨ ᱨᱮ ᱜᱤᱫᱽᱨᱟᱹ ᱮᱸᱜᱟᱛ, ᱱᱚᱣᱟ ᱦᱚᱸᱠᱚ ᱢᱤᱫᱴᱟᱝ ᱠᱚ ᱵᱷᱟᱭᱨᱟᱞᱮᱜᱼᱟ᱾ ᱢᱤᱫᱴᱟᱝ ᱟᱵᱚ ᱯᱨᱮᱠᱴᱤᱠᱟᱞᱤ ᱵᱚᱱ ᱩᱭᱦᱟᱹᱨᱟ, ᱯᱨᱮᱠᱴᱤᱠᱟᱞᱤ ᱵᱚᱱ ᱩᱭᱦᱟᱹᱨᱟ, ᱢᱤᱫᱴᱟᱝ ᱮ ᱡᱩᱣᱟᱹᱱᱚᱜᱼᱟᱭ ᱛᱚᱵᱮ ᱛᱚ ᱦᱟᱸᱜ ᱡᱟᱦᱟᱱᱟᱜ ᱦᱩᱭᱩᱜᱼᱟ᱾ ᱵᱤᱱ ᱡᱩᱣᱟᱹᱱ ᱛᱮᱜᱮ ᱩᱱᱤ ᱦᱟᱸᱜ ᱡᱮ ᱜᱤᱫᱽᱨᱟᱹ ᱮᱸᱜᱟᱛ ᱜᱚᱫᱚᱜᱼᱟ, ᱚᱱᱟ ᱫᱚ ᱪᱤᱠᱟᱹ? ᱟᱨᱦᱚᱸ ᱱᱚᱝᱠᱟ ᱠᱚ ᱞᱟᱹᱭᱮᱜᱼᱟ, ᱟᱡ ᱫᱟᱫᱟ ᱥᱟᱞᱟᱜ ᱜᱮ ᱥᱟᱹᱜᱟᱹᱭ ᱫᱚᱦᱚ ᱠᱟᱛᱮᱫ ᱩᱱᱤ ᱫᱚᱭ ᱜᱤᱫᱽᱨᱟᱹ ᱮᱸᱜᱟᱛ ᱮᱱᱟ᱾ ᱟᱡ ᱫᱟᱫᱟ ᱜᱮ᱾ ᱢᱟᱱᱮ ᱢᱚᱴᱮ ᱵᱟᱹᱧ ᱯᱟᱹᱛᱭᱟᱹᱜᱼᱟ᱾ ᱟᱡ ᱛᱟ ᱢᱟᱱᱮ ᱜᱤᱫᱽᱨᱟᱹ ᱜᱮᱭᱟᱭ ᱩᱱᱤ ᱠᱩᱲᱤ, ᱟᱡ ᱫᱟᱫᱟ ᱦᱚᱸ ᱵᱚᱠᱟ, ᱥᱮᱬᱟᱭᱤᱡ ᱢᱟ ᱦᱟᱸᱜ ᱵᱟᱢ ᱠᱟᱹᱢᱤᱭᱟ᱾ ᱵᱚᱠᱟ ᱛᱟᱦᱮᱱᱟ, ᱵᱚᱠᱟ ᱵᱚᱠᱟ ᱜᱤᱫᱽᱨᱟᱹ ᱦᱟᱸᱜ ᱩᱱᱠᱤᱱ ᱠᱤᱱ ᱜᱤᱫᱽᱨᱟᱹ ᱮᱸᱜᱟᱛ ᱮᱱᱟ, ᱜᱤᱫᱽᱨᱟᱹ ᱟᱯᱟᱛ ᱮᱱᱟ ᱠᱤᱱ᱾ ᱢᱟᱱᱮ ᱢᱤᱫᱴᱟᱝ ᱚᱥᱚᱢᱵᱷᱚᱵ ᱞᱮᱠᱟᱱ ᱡᱤᱱᱤᱥ ᱠᱚ ᱵᱷᱟᱭᱨᱟᱞᱮᱜᱼᱟ ᱱᱚᱜᱼᱚ ᱱᱚᱣᱟ ᱠᱚ᱾ ᱢᱟᱱᱮ ᱡᱟᱹᱥᱛᱤ ᱫᱚ ᱤᱧ ᱫᱚ ᱪᱤᱱᱛᱟᱹ ᱫᱚ ᱱᱚᱜᱼᱚ ᱱᱟ ᱵᱤᱧᱟᱜ᱾ ᱵᱟᱯᱟ, ᱦᱚᱲ ᱡᱮ ᱱᱚᱝᱠᱟ ᱠᱚ ᱞᱟᱹᱭᱮᱜᱼᱟ, ᱢᱟᱱᱮ ᱡᱟᱦᱟᱸᱭ ᱜᱮ ᱡᱟᱦᱟᱱᱟᱜ ᱠᱚ ᱠᱩᱞᱤᱭᱮᱫ ᱠᱚᱣᱟ, ᱠᱚᱞᱤᱡᱩᱜᱽ ᱪᱟᱵᱟᱭᱮᱱᱟ ᱱᱤᱛᱚᱜ, ᱯᱨᱤᱛᱷᱤᱵᱤ ᱧᱮᱞ ᱯᱮ, ᱫᱷᱚᱝᱥᱚᱜ ᱠᱟᱱᱟ ᱦᱟᱸᱜ ᱱᱤᱛᱚᱜ, ᱢᱟᱱᱮ ᱵᱷᱚᱜᱚᱵᱟᱱᱮ ᱟᱬᱜᱚ ᱦᱮᱡ ᱮᱱᱟᱭ ᱫᱚᱨᱭᱟ ᱨᱮ ᱡᱚᱠᱷᱚᱱ ᱥᱟᱛᱴᱤ ᱵᱚᱦᱚᱜ ᱵᱤᱧ, ᱢᱟᱱᱮ ᱚᱱᱮ ᱥᱮᱫᱟᱭ ᱫᱚ ᱢᱟᱱᱮ ᱚᱱᱟ ᱤᱭᱟᱹ ᱨᱮᱠᱚ ᱞᱟᱹᱭᱮᱜᱼᱟ, ᱚᱱᱮ ᱡᱮ ᱟᱠᱚᱣᱟᱜ ᱡᱮ ᱫᱷᱚᱨᱢᱚ ᱜᱨᱚᱱᱛᱷᱚ ᱦᱮᱱᱟᱜᱼᱟ, ᱥᱚᱱᱟᱛᱚᱱ ᱫᱷᱚᱨᱢᱚ, ᱚᱱᱟ ᱨᱮ ᱪᱮᱛᱟ ᱚᱞ ᱟᱠᱟᱱᱟ ᱡᱮ ᱩᱱᱤ ᱠᱨᱤᱥᱱᱟ ᱫᱚ, ᱢᱟᱱᱮ ᱩᱱᱤ ᱵᱚᱸᱜᱟ ᱫᱚᱭ ᱵᱟᱭ ᱜᱚᱡ ᱞᱮᱫᱮᱭᱟᱭ, ᱩᱱᱤ ᱫᱚᱭ ᱚᱵᱷᱤᱥᱟᱯᱮ ᱮᱢᱟᱫᱮ ᱛᱮ ᱵᱷᱮᱡᱟ ᱞᱮᱫᱮᱭᱟᱭ ᱵᱟᱦᱨᱮ ᱥᱮᱫ᱾ ᱟᱪᱪᱷᱟ, ᱵᱟᱦᱨᱮ ᱥᱮᱫ᱾ ᱩᱱᱤ ᱫᱚ ᱪᱮᱫ ᱮ ᱪᱤᱠᱟᱹᱭᱮᱫ ᱛᱟᱦᱮᱸᱫ, ᱚᱱᱟ ᱡᱚᱢᱩᱱᱟ ᱱᱚᱫᱤ ᱵᱟᱝᱟ ᱥᱮ ᱫᱚᱨᱭᱟ, ᱚᱸᱰᱮ ᱩᱱᱤ ᱫᱚ ᱪᱮᱫ ᱮ ᱪᱤᱠᱟᱹ ᱞᱮᱫᱟᱭ, ᱢᱟᱱᱮ ᱵᱤᱥ ᱪᱟᱵᱟ ᱞᱮᱫᱟᱭ ᱚᱱᱟ ᱫᱟᱜ ᱫᱚ᱾ ᱦᱮᱸ, ᱩᱱ ᱡᱚᱠᱷᱟᱜ ᱠᱚ ᱞᱟᱹᱭᱟ᱾ ᱟᱫᱚ ᱵᱤᱥ ᱪᱟᱵᱟ ᱞᱮᱫ ᱠᱷᱟᱱ ᱫᱚ ᱚᱱᱟ ᱠᱷᱟᱹᱛᱤᱨ ᱩᱱᱤ ᱫᱚ ᱚᱵᱷᱤᱥᱟᱯᱮ ᱮᱢᱟᱱ ᱛᱮ ᱵᱷᱮᱡᱟ ᱠᱮᱫᱮᱭᱟ᱾ ᱠᱤᱱᱛᱩ ᱩᱱᱤ ᱫᱚ ᱜᱚᱡ ᱫᱚ ᱵᱟᱭ ᱜᱚᱡ ᱞᱮᱱᱟ᱾ ᱟᱫᱚ ᱠᱚ ᱞᱟᱹᱭᱮᱜᱼᱟ ᱩᱱᱤ ᱫᱚ ᱵᱟᱧᱪᱟᱣ ᱢᱮᱱᱟᱭᱟ, ᱱᱤᱛᱚᱜ ᱮ ᱦᱮᱡ ᱟᱠᱟᱱᱟᱭ᱾ ᱨᱩᱣᱟᱹᱲ ᱦᱮᱡ ᱮᱱᱟᱭ᱾ ᱦᱳᱭ, ᱱᱩᱱᱟᱹᱜ ᱵᱚᱪᱷᱚᱨ ᱯᱚᱨᱮ ᱢᱤᱫᱴᱟᱝ ᱠᱚ ᱞᱟᱹᱭᱮᱜᱼᱟ, ᱟᱨ ᱚᱱᱮ ᱡᱮ ᱵᱞᱚᱜᱥ ᱵᱷᱤᱰᱤᱭᱳ ᱠᱚ ᱵᱮᱱᱟᱣᱮᱜᱼᱟ ᱥᱟᱹᱨᱤᱭᱟᱜ ᱞᱮᱠᱟ, ᱮ ᱦᱟᱹᱱᱤ, ᱟᱨ ᱡᱷᱚᱛᱚ ᱵᱷᱤᱰᱤᱭᱳ ᱨᱮ ᱵᱷᱮᱜᱟᱨ ᱵᱷᱮᱜᱟᱨ᱾ ᱱᱚᱣᱟ ᱨᱮ ᱢᱤᱫᱴᱟᱝ, ᱦᱟᱱᱟ ᱨᱮ ᱟᱨ ᱢᱤᱫᱴᱟᱝ᱾ ᱱᱮᱛᱟᱨ AI ᱡᱩᱜᱽ ᱥᱮ, ᱦᱚᱲ ᱵᱟᱠᱚ ᱴᱷᱤᱠᱟᱹ ᱫᱟᱲᱮᱭᱟᱜ ᱠᱟᱱᱟ ᱚᱠᱟ ᱠᱟᱱᱟ ᱴᱷᱤᱠ, ᱚᱠᱟ ᱠᱟᱱᱟ ᱵᱷᱩᱞ᱾ ᱢᱟᱱᱮ ᱛᱟᱯᱚᱨᱮ AI ᱱᱚᱝᱠᱟᱭ ᱥᱮᱴᱤᱝ ᱮ, ᱯᱩᱨᱟᱹ ᱨᱤᱭᱮᱞ ᱞᱮᱠᱟᱢ ᱵᱩᱡᱷᱟᱹᱣᱟ᱾ ᱯᱩᱨᱟᱹ ᱨᱤᱭᱮᱞ, ᱯᱩᱨᱟᱹ ᱨᱤᱭᱮᱞ ᱞᱮᱠᱟᱢ᱾ ᱢᱟᱱᱮ ᱵᱟᱢ ᱵᱷᱟᱹᱵᱤ ᱫᱟᱲᱮᱭᱟᱜᱼᱟ᱾ ᱢᱟᱱᱮ ᱢᱤᱫ ᱫᱤᱱ ᱢᱟ ᱩᱱᱤ ᱡᱮ ᱚᱱᱟ ᱜᱤᱫᱽᱨᱟᱹ ᱠᱟᱛᱷᱟ ᱞᱟᱝ ᱞᱟᱹᱭ ᱠᱮᱫ ᱫᱚ, ᱢᱟᱱᱮ ᱜᱤᱫᱽᱨᱟᱹ ᱢᱤᱫᱴᱟᱝ, ᱩᱱᱤ ᱫᱚ ᱨᱤᱭᱮᱞ ᱜᱤᱫᱽᱨᱟᱹ ᱜᱮ, ᱩᱱᱤ ᱠᱚ ᱮᱱᱮᱡ ᱦᱚᱪᱚᱭᱮ ᱠᱟᱱᱟ᱾ ᱠᱤᱪᱷᱤ ᱜᱷᱟᱹᱲᱤᱡ ᱫᱚ ᱤᱧ ᱫᱚ ᱪᱤᱱᱛᱟᱹ ᱜᱚᱫ ᱠᱤᱧ, ᱯᱩᱨᱟᱹ ᱰᱤᱴᱳ ᱦᱟᱱᱟ ᱡᱮ ᱢᱟᱭᱟᱝ ᱢᱟᱭᱟᱝ 2, ᱦᱟᱱᱟ ᱥᱮᱨᱮᱧ ᱨᱮ ᱯᱩᱨᱟᱹ ᱞᱟᱝ ᱮ ᱮᱢᱟᱜ ᱠᱟᱱᱟᱭ, ᱯᱩᱨᱟᱹ ᱯᱟᱴᱮᱫ ᱟᱛᱮᱫ᱾ ᱤᱧ ᱢᱟᱱᱮ ᱱᱩᱭ ᱜᱤᱫᱽᱨᱟᱹ ᱱᱩᱱᱟᱹᱜ ᱴᱮᱞᱮᱱᱴ, ᱯᱩᱨᱟᱹ ᱰᱤᱴᱳ ᱥᱮᱬᱟ ᱠᱚ ᱞᱮᱠᱟᱭ ᱮᱱᱮᱡᱮᱜᱼᱟ᱾ ᱟᱪᱪᱷᱟ, ᱩᱱᱤ ᱪᱟᱵᱟᱭᱮᱱᱟ᱾ ᱤᱱᱟᱹ ᱯᱚᱨᱮ ᱯᱟᱱᱛᱮ ᱯᱟᱱᱛᱮ ᱟᱨ ᱢᱤᱫᱴᱟᱝ ᱜᱤᱫᱽᱨᱟᱹ, ᱩᱱᱤ ᱦᱚᱸ ᱨᱤᱭᱮᱞ ᱜᱤᱫᱽᱨᱟᱹ ᱜᱮ, ᱯᱷᱳᱴᱳ ᱠᱷᱚᱡ ᱠᱚ ᱵᱮᱱᱟᱣᱮᱜᱼᱟ ᱥᱮ ᱵᱷᱤᱰᱤᱭᱳ ᱠᱷᱚᱡ ᱠᱚ ᱵᱮᱱᱟᱣᱮᱜᱼᱟ, ᱩᱱᱤ ᱦᱚᱸ ᱯᱩᱨᱟᱹ ᱚᱱᱠᱟ ᱜᱮ᱾ ᱡᱟᱹᱦᱩ ᱵᱮᱱᱟᱣ ᱫᱟᱲᱮᱭᱟᱜ᱾ ᱵᱮᱠᱜᱨᱟᱣᱩᱱᱰ ᱠᱚᱦᱚᱸ ᱤᱱᱠᱟᱹ ᱜᱮ, ᱚᱱᱠᱟ ᱜᱮ, ᱯᱩᱨᱟᱹ ᱫᱚᱛᱚ ᱠᱚᱦᱚᱸ ᱤᱱᱟᱹ ᱚᱲᱮᱡ ᱚᱲᱮᱡᱟᱜ ᱜᱮ, ᱤᱱᱟᱹ ᱛᱮᱜᱮ ᱮᱱᱮᱡᱮᱜᱼᱟᱭ᱾ ᱢᱟᱱᱮ ᱩᱱᱫᱤᱱ ᱚᱠᱟ AI video ᱦᱤᱡᱩᱜ ᱛᱟᱦᱮᱸᱜᱼᱟ, ᱚᱱᱟ ᱨᱮᱫᱚ ᱠᱚ ᱧᱮᱞ ᱴᱷᱤᱠᱟᱹᱜ ᱛᱟᱦᱮᱸᱜᱼᱟ, ᱠᱟᱹᱴᱤᱡ ᱵᱷᱮᱜᱟᱨ ᱫᱷᱟᱨᱟ᱾ ᱱᱮᱛᱟᱨᱟᱜ AI video ᱫᱚ ᱯᱩᱨᱟᱹ ᱨᱤᱭᱮᱞ᱾ ᱛᱟᱹᱦᱩ ᱠᱚ ᱨᱤᱭᱮᱞ ᱠᱮᱜᱼᱟ᱾ ᱯᱩᱨᱟᱹ ᱨᱤᱭᱮᱞ ᱠᱮᱜᱼᱟ, ᱵᱟᱢ ᱴᱷᱤᱠᱟᱹ ᱫᱟᱲᱮᱭᱟᱜᱼᱟ, ᱢᱟᱱᱮ ᱪᱤᱱᱛᱟᱹ ᱜᱮᱢ ᱵᱩᱡᱷᱟᱹᱣᱟ᱾ ᱟᱨ ᱪᱤᱠᱟᱹᱛᱮ ᱚᱱᱮ ᱯᱟᱨᱟ AI technology, ᱱᱩᱭ AI technology ᱢᱤᱫ ᱫᱤᱱ ᱦᱤᱞᱳᱜ ᱥᱟᱶᱛᱟ ᱨᱮᱱ ᱦᱚᱲ ᱯᱩᱨᱟᱹ ᱵᱚᱨᱵᱟᱫ ᱪᱟᱵᱟ ᱠᱚᱣᱟᱭ᱾ ᱯᱩᱨᱟᱹ, ᱚᱠᱚᱭ ᱞᱮᱠᱟᱱᱤᱡ ᱚᱰᱚᱠ ᱛᱟᱯᱟᱢ ᱠᱷᱟᱹᱯᱟᱹᱨᱤ ᱛᱮ ᱫᱤᱱ ᱪᱟᱞᱟᱜ ᱛᱟᱠᱚᱣᱟ᱾ ᱱᱚᱝᱠᱟ ᱦᱟᱸᱜ ᱡᱟᱦᱟᱸ ᱞᱮᱠᱟ ᱠᱚ ᱤᱭᱟᱹᱭᱮᱫᱼᱟ ᱥᱮ, ᱯᱩᱨᱟᱹ ᱨᱤᱭᱮᱞ ᱞᱮᱠᱟ ᱵᱩᱡᱷᱟᱹᱜ ᱠᱟᱱᱟ ᱥᱮ᱾ ᱯᱩᱨᱟᱹ ᱨᱤᱭᱮᱞ ᱥᱮ᱾ ᱥᱟᱹᱨᱤ ᱨᱮ ᱢᱤᱫᱴᱟᱝ ᱚᱠᱚᱭ ᱥᱟᱞᱟᱜ ᱥᱟᱹᱜᱟᱹᱭ ᱫᱚᱦᱚ ᱠᱟᱜᱼᱟᱭ ᱠᱤᱝᱵᱟ ᱵᱟᱭ ᱫᱚᱦᱚ ᱠᱟᱜᱼᱟᱭ, ᱱᱟᱰᱮᱢ ᱫᱮᱠᱷᱟᱣᱟᱭᱟ ᱡᱩᱫᱤ ᱥᱚᱝᱥᱟᱨ ᱨᱟᱹᱯᱩᱫ ᱮᱱᱟ᱾ ᱱᱩᱭ ᱡᱮ ᱱᱮᱛᱟᱨ ᱵᱚᱭᱯᱷᱨᱮᱱᱰ ᱜᱟᱨᱞᱯᱷᱨᱮᱱᱰ ᱡᱮ ᱵᱟᱯᱞᱟᱜ ᱟᱠᱚ, ᱢᱤᱫᱴᱟᱝ ᱢᱟᱱᱟ ᱠᱮᱜᱼᱟ, "ᱤᱧ ᱫᱚ ᱟᱢ ᱴᱷᱮᱡ ᱵᱟᱹᱧ ᱡᱟᱶᱟᱭᱚᱜᱼᱟ", ᱴᱷᱤᱠ ᱜᱮᱭᱟ, ᱟᱞᱚᱢ ᱡᱟᱶᱟᱭ᱾ ᱩᱱᱤ ᱡᱮ ᱱᱚᱝᱠᱟᱱᱟᱜ ᱯᱷᱳᱴᱳ ᱱᱚᱝᱠᱟ ᱠᱟᱛᱮᱫ ᱦᱟᱸᱜ ᱦᱟᱝᱠᱟ ᱠᱟᱛᱮᱫ ᱮ ᱫᱮᱠᱷᱟᱣᱟᱭᱟ ᱟᱡ ᱡᱟᱶᱟᱭ, "ᱱᱟᱜᱼᱟᱭ ᱧᱮᱞ ᱢᱮ ᱪᱮᱫ ᱞᱤᱧ ᱪᱤᱠᱟᱹ ᱠᱟᱜᱼᱟ᱾" ᱵᱟᱯᱟ, ᱯᱩᱨᱟᱹ ᱥᱟᱹᱨᱤ ᱫᱚ᱾ ᱵᱚᱦᱚᱜ ᱯᱟᱜᱽᱞᱟ᱾ ᱩᱱᱤ ᱢᱤᱫ ᱰᱚᱸᱰᱮᱠ ᱮ ᱵᱷᱟᱹᱵᱤᱭᱟ, "ᱵᱟᱝᱟ, ᱥᱟᱹᱨᱤ ᱠᱟᱱ ᱜᱮᱭᱟ, ᱱᱚᱣᱟ ᱫᱚ AI ᱫᱚ ᱵᱟᱝ ᱠᱟᱱᱟ᱾" ᱵᱮᱠᱜᱨᱟᱣᱩᱱᱰ ᱦᱚᱸ ᱤᱱᱠᱟᱹ ᱜᱮ, ᱫᱮᱥᱤ ᱵᱮᱠᱜᱨᱟᱣᱩᱱᱰ, ᱡᱚᱛᱚᱱᱟᱜ ᱜᱮ ᱫᱮᱥᱤ, ᱡᱚᱛᱚ ᱜᱮ ᱥᱚᱢᱟᱱ᱾ ᱟᱫᱚ ᱪᱤᱠᱟᱹᱛᱮ ᱱᱚᱣᱟ ᱫᱚ, ᱪᱤᱠᱟᱹᱛᱮ ᱛᱚᱵᱮ ᱱᱚᱣᱟ ᱫᱚ ᱮᱲᱮᱜᱼᱟ? ᱢᱟᱱᱮ ᱚᱱᱠᱟ ᱠᱟᱱᱟ ᱡᱤᱱᱤᱥ, AI video ᱟᱹᱰᱤ ᱠᱚᱰᱟ, ᱢᱟᱱᱮ ᱟᱹᱰᱤ ᱠᱚᱰᱟ ᱵᱷᱟᱭᱨᱟᱞᱚᱜ ᱠᱟᱱᱟ ᱱᱤᱛᱚᱜ᱾ ᱚᱱᱟ ᱪᱮᱛᱟᱱ ᱨᱮ ᱟᱞᱚᱯᱮ ᱯᱟᱹᱛᱭᱟᱹᱣ ᱥᱟᱹᱵᱤᱛᱚᱜᱼᱟ ᱴᱟᱴᱠᱟ ᱫᱚ᱾ ᱢᱟᱱᱮ ᱱᱚᱜᱼᱚᱭ ᱡᱮ ᱦᱟᱦᱟᱲᱟ ᱡᱤᱱᱤᱥ, ᱚᱠᱟ ᱠᱚ ᱟᱥᱪᱚᱨᱡᱚ ᱡᱤᱱᱤᱥ, ᱟᱯᱮ ᱡᱟᱦᱟᱸ ᱵᱤᱥᱣᱟᱥ ᱢᱮᱱᱟᱜ ᱛᱟᱯᱮᱭᱟ, ᱚᱱᱟ ᱜᱮ ᱫᱚᱦᱚ ᱠᱟᱜ ᱯᱮ᱾ ᱟᱞᱚ ᱯᱮ, ᱦᱳᱭ᱾ ᱡᱟᱦᱟᱸᱭᱟᱜ ᱢᱟᱱᱮ ᱧᱮᱞ ᱛᱮ ᱟᱞᱚ ᱯᱮ ᱵᱤᱥᱣᱟᱥᱟ ᱩᱱ ᱞᱚᱜᱚᱱ ᱴᱟᱴᱠᱟ, ᱫᱚ᱾ ᱢᱟᱱᱮ ᱦᱟᱦᱟᱲᱟ, ᱢᱟᱱᱮ ᱡᱚᱛᱚᱣᱟᱜ ᱵᱟᱰᱟᱭ ᱠᱟᱛᱮ, ᱦᱳᱭ, ᱚᱱᱟ ᱫᱚ ᱧᱮᱞ ᱯᱮ᱾ ᱴᱟᱴᱠᱟ ᱫᱚ ᱟᱞᱚᱢ ᱵᱤᱥᱣᱟᱥᱟ ᱡᱮ ᱚᱱᱟ ᱵᱷᱤᱰᱤᱭᱳ ᱧᱮᱞ ᱛᱮᱫᱚ᱾ ᱡᱩᱫᱤ ᱵᱤᱥᱣᱟᱥ ᱨᱮᱱᱟᱜ ᱢᱮᱱᱟᱜᱼᱟ, ᱛᱚᱨᱡᱚᱢᱟᱭ ᱢᱮ, ᱥᱟᱹᱨᱤ ᱥᱮ ᱠᱷᱟᱹᱞᱤ᱾ ᱛᱚᱨᱡᱚᱢᱟ ᱯᱚᱨᱮ ᱡᱩᱫᱤ ᱚᱱᱟ ᱪᱮᱛᱟᱱ ᱨᱮ ᱡᱟᱦᱟᱱᱟᱜ ᱮᱢ ᱧᱟᱢ ᱠᱮᱜᱼᱟ, ᱛᱚᱵᱮ ᱫᱚ ᱚᱱᱟ ᱫᱚ ᱯᱟᱹᱛᱭᱟᱹᱜ ᱢᱮ᱾ ᱯᱟᱹᱛᱭᱟᱹᱜ ᱢᱮ᱾ ᱟᱨ ᱡᱚ ᱵᱤᱱ ᱧᱟᱢ ᱠᱟᱛᱮᱫ ᱚᱱᱟ ᱵᱤᱥᱚᱭ ᱛᱮ ᱯᱨᱚᱢᱟᱬ ᱵᱟᱝ ᱧᱟᱢ ᱠᱟᱛᱮᱫ ᱮᱢ ᱯᱟᱹᱛᱭᱟᱹᱣ ᱜᱚᱫᱚᱜᱼᱟ, ᱚᱱᱮ ᱚᱱᱟ ᱫᱚ ᱟᱹᱰᱤ ᱯᱷᱟᱞᱛᱩ ᱡᱤᱱᱤᱥ᱾ ᱦᱟᱯᱮ ᱵᱟᱹᱵᱩᱭ ᱨᱟᱜᱮᱜᱼᱟ᱾ ᱦᱚᱸ, ᱦᱚᱸ, ᱫᱩ᱾ ᱟᱞᱚᱯᱮ, ᱦᱳᱭ, ᱟᱞᱚᱯᱮ, ᱢᱟᱱᱮ, ᱯᱟᱹᱛᱭᱟᱹᱜᱼᱟ, ᱴᱟᱴᱠᱟ ᱟᱞᱚᱯᱮ ᱯᱟᱹᱛᱭᱟᱹᱜᱼᱟ᱾ ᱱᱚᱜᱼᱚᱭ ᱱᱚᱣᱟ ᱟᱯᱰᱮᱴ ᱜᱮ ᱠᱟᱹᱴᱤᱡ ᱤᱧ ᱵᱟᱰᱟᱭ ᱦᱚᱪᱚ ᱠᱮᱫ ᱯᱮ ᱛᱟᱵᱚᱱᱟ᱾ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾